ᱱᱚᱛᱮ, ᱱᱚᱛᱮ᱾ ᱟᱢᱟᱜ ᱧᱩᱛᱩᱢ ᱫᱚ ᱪᱮᱫ? ᱞᱟᱹᱭ ᱢᱮ᱾ ᱥᱩᱞᱳᱪᱚᱱᱟ ᱠᱤᱥᱠᱩ᱾ ᱥᱩᱞᱳᱪᱚᱱᱟ ᱠᱤᱥᱠᱩ᱾ ᱛᱤᱱᱟᱹᱜ ᱫᱤᱱ ᱠᱷᱚᱱᱮᱢ ᱚᱞᱚᱜ ᱠᱟᱱᱟ? ᱵᱮᱥᱤ᱾ ᱵᱮᱥᱤ᱾ ᱵᱮᱥᱤ ᱠᱷᱚᱱ᱾ ᱩᱲᱤᱭᱟᱹ ᱠᱷᱚᱱ ᱚᱞᱪᱤᱠᱤ ᱛᱮ ᱚᱞ ᱫᱚ ᱛᱤᱱᱟᱹᱜ ᱟᱸᱴᱟ ᱪᱮ ᱛᱤᱱᱟᱹᱜ ᱟᱞᱜᱟ? ᱟᱞᱜᱟ ᱜᱮᱭᱟ᱾ ᱟᱞᱜᱟ ᱵᱩᱡᱷᱟᱹᱜ ᱠᱟᱱᱟ᱾ ᱩᱱᱫᱤᱱ ᱫᱚ ᱵᱟᱵᱚᱱ ᱚᱞ ᱟᱠᱟᱫ ᱫᱚ, ᱟᱨ ᱱᱤᱛᱚᱜ ᱫᱚᱵᱚᱱ ᱚᱞᱚᱜ ᱠᱟᱱ ᱫᱚ᱾ ᱟᱞᱮ ᱢᱟ ᱥᱮᱫᱟᱭ ᱢᱤᱫ ᱫᱤᱱ ᱛᱮᱞᱮ ᱪᱮᱫ ᱞᱮᱫ ᱫᱚ᱾ ᱟᱯᱮ ᱛᱤᱱᱟᱹᱜ ᱠᱚᱥᱴᱚ ᱯᱮ ᱵᱩᱡᱷᱟᱹᱣᱮᱫᱼᱟ? ᱱᱤᱛᱚᱜ ᱫᱚ ᱚᱱᱠᱟ ᱯᱷᱟᱥᱴ ᱴᱟᱭᱤᱢ ᱫᱚ ᱠᱟᱹᱴᱤᱡ ᱠᱚᱥᱴᱚ ᱜᱮ ᱵᱩᱡᱷᱟᱹᱜᱼᱟ, ᱟᱫᱚ ᱱᱤᱛᱚᱜ ᱫᱚ ᱞᱮ ᱪᱮᱫ ᱠᱮᱫ ᱫᱚ ᱟᱞᱜᱟ ᱜᱮ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱟᱵᱚ ᱚᱞ ᱪᱤᱠᱤ ᱛᱮ ᱚᱞ ᱠᱟᱛᱮ ᱡᱟᱦᱟᱸ ᱛᱤᱱᱟᱹᱜ ᱜᱮᱵᱤᱱ ᱧᱟᱢ ᱠᱮᱫ, ᱟᱵᱚ ᱱᱚᱰᱮ ᱚᱞ ᱪᱤᱠᱤ ᱨᱮ ᱡᱟᱦᱟᱸ ᱛᱤᱱᱟᱹᱜ ᱠᱚ ᱞᱟᱹᱞᱟᱹᱭ ᱠᱟᱱᱟ, ᱟᱪᱟᱨ ᱵᱮᱵᱚᱦᱟᱨ, ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱡᱮᱛᱮ ᱠᱚ ᱞᱟᱹᱞᱟᱹᱭ ᱠᱟᱱᱟ ᱪᱮ ᱵᱟᱝ? ᱞᱟᱹᱞᱟᱹᱭ ᱠᱟᱱ ᱜᱮᱭᱟ᱾ ᱩᱲᱤᱭᱟ ᱨᱮ ᱱᱚᱝᱠᱟ ᱠᱚ ᱞᱟᱹᱞᱟᱹᱭᱟ? ᱵᱟᱝ᱾ ᱵᱟᱠᱚ ᱞᱟᱹᱞᱟᱹᱭᱟ᱾ ᱮᱱᱠᱷᱟᱱ ᱟᱹᱰᱤ ᱨᱟᱹᱥᱠᱟᱹ ᱵᱩᱡᱷᱟᱹᱜ ᱠᱟᱱᱟ ᱪᱮ? ᱟᱨ ᱛᱮᱦᱮᱧ ᱟᱵᱚᱣᱟᱜ ᱛᱮᱯᱮ ᱦᱚᱨᱚᱜ ᱵᱟᱸᱫᱮ ᱯᱮ ᱦᱮᱡ ᱟᱠᱟᱱ, ᱪᱮᱫ ᱞᱮᱠᱟ ᱵᱩᱡᱷᱟᱹᱜ ᱠᱟᱱᱟ? ᱟᱹᱰᱤ ᱵᱮᱥ, ᱟᱹᱰᱤ ᱨᱟᱹᱥᱠᱟᱹ᱾ ᱟᱹᱰᱤ ᱱᱟᱯᱟᱭ ᱜᱮ᱾ ᱟᱵᱚᱣᱟᱜ ᱟᱹᱵᱤᱱ ᱫᱚ? ᱟᱹᱵᱤᱱᱟᱜ ᱧᱩᱛᱩᱢ? ᱥᱟᱞᱜᱮ ᱦᱮᱢᱵᱨᱚᱢ᱾ ᱛᱤᱱᱟᱹᱜ ᱠᱞᱟᱥ ᱨᱮᱢ ᱚᱞᱚᱜ ᱠᱟᱱᱟ? ᱯᱨᱟᱭᱢᱟᱨᱤ᱾ ᱯᱨᱟᱭᱢᱟᱨᱤ ᱨᱮ᱾ ᱡᱟᱦᱟᱸ ᱛᱤᱱᱟᱹᱜ ᱵᱤᱱ ᱚᱞ ᱠᱮᱜᱼᱟ, ᱛᱤᱱᱟᱹᱜ ᱥᱩᱜᱩᱲ ᱵᱤᱱ ᱵᱩᱡᱷᱟᱹᱣ ᱠᱮᱜᱼᱟ? ᱟᱞᱜᱟ ᱜᱮᱞᱤᱧ ᱵᱩᱡᱷᱟᱹᱣ ᱟᱞᱜᱟ ᱜᱮ᱾ ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱚᱸ᱾ ᱡᱚᱦᱟᱨ ᱜᱮ᱾ ᱵᱟᱹᱵᱩ ᱜᱤᱫᱽᱨᱟᱹ, ᱟᱹᱵᱤᱱ ᱛᱤᱱᱟᱹᱜ ᱨᱮᱵᱤᱱ ᱚᱞᱚᱜ ᱠᱟᱱᱟ? 6᱾ 6 ᱨᱮ᱾ ᱟᱵᱚ ᱛᱮ ᱪᱤᱠᱤ ᱛᱮ ᱛᱤᱱᱟᱹᱜ ᱵᱤᱱ ᱮᱢ ᱠᱮᱜᱼᱟ? ᱮᱛᱚᱦᱚᱵ᱾ ᱦᱮᱸ? ᱦᱳᱭ ᱛᱚ, ᱮᱛᱚᱦᱚᱵ ᱠᱞᱟᱥ᱾ ᱮᱱᱠᱷᱟᱱ ᱛᱤᱱᱟᱹᱜ ᱨᱟᱹᱥᱠᱟᱹᱢ ᱵᱩᱡᱷᱟᱹᱣᱮᱫᱼᱟ? ᱩᱲᱤᱭᱟ ᱨᱮ ᱪᱮᱫ ᱞᱮᱠᱟᱢ ᱵᱩᱡᱷᱟᱹᱣ ᱠᱮᱜᱼᱟ, ᱱᱚᱰᱮ ᱥᱟᱱᱛᱟᱲ ᱛᱮ ᱪᱮᱫ ᱞᱮᱠᱟᱢ ᱵᱩᱡᱷᱟᱹᱣ ᱠᱮᱜᱼᱟ? ᱟᱹᱰᱤ ᱨᱟᱹᱥᱠᱟᱹ ᱜᱤᱧ ᱵᱩᱡᱷᱟᱹᱣ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱟᱹᱵᱤᱱ ᱡᱚᱴᱟ ᱠᱚᱢ ᱞᱟᱹᱭ ᱟᱠᱚᱣᱟ ᱪᱮ ᱵᱟᱝ? ᱞᱟᱹᱭ ᱟᱠᱚᱣᱟᱞᱤᱧ᱾ ᱱᱚᱝᱠᱟ ᱵᱚᱱ ᱚᱞᱟ ᱢᱮᱱᱛᱮ? ᱦᱮᱸ᱾ ᱱᱟᱯᱟᱭ ᱜᱮᱛᱚ᱾ ᱵᱟᱹᱵᱩ ᱜᱤᱫᱽᱨᱟᱹ, ᱟᱹᱵᱤᱱ ᱫᱚ? ᱵᱮᱥ ᱵᱤᱱ ᱚᱞ ᱫᱟᱲᱮᱭᱟᱜ ᱠᱟᱱᱟ? ᱦᱳᱭ᱾ ᱥᱮᱨᱮᱧ ᱠᱚᱠᱚ ᱥᱮᱨᱮᱧ ᱦᱚᱪᱚ ᱠᱮᱫ ᱯᱮᱭᱟ? ᱦᱳᱭ᱾ ᱪᱮᱦᱨᱟ ᱜᱮ ᱵᱩᱡᱷᱟᱹᱜ ᱠᱟᱱᱟ? ᱱᱟᱯᱟᱭ ᱜᱮ᱾ ᱢᱟᱹᱭ, ᱟᱯᱮ ᱫᱚ? ᱪᱮᱦᱨᱟ ᱵᱩᱡᱷᱟᱹᱜ ᱠᱟᱱᱟ? ᱦᱳᱭ᱾ ᱟᱨ ᱱᱚᱝᱠᱟ ᱜᱮ ᱫᱤᱱᱟᱹᱢ ᱦᱤᱞᱳᱜ ᱚᱞᱚᱜ ᱯᱮ, ᱟᱯᱮ ᱥᱟᱶᱛᱮ ᱟᱨᱦᱚᱸ ᱦᱟᱡᱟᱨ ᱦᱟᱡᱟᱨ ᱦᱚᱲ ᱪᱮᱫ ᱦᱚᱪᱚ ᱠᱚᱯᱮ, ᱱᱚᱝᱠᱟ ᱜᱮ ᱫᱤᱱᱟᱹᱢ ᱜᱮ ᱫᱤᱥᱚᱢ ᱨᱮᱵᱚᱱ ᱛᱟᱨᱥᱮ ᱠᱟᱜᱼᱟ᱾ ᱦᱳᱭ, ᱢᱟ ᱛᱤᱸᱜᱩᱱ ᱯᱮ᱾ ᱱᱮᱛᱟᱨ ᱛᱤᱸᱜᱩᱱ ᱯᱮ, ᱱᱮᱛᱟᱨ᱾ ᱱᱮᱛᱟᱨ ᱜᱮ᱾ ᱢᱟ, ᱟᱢᱟᱜ ᱧᱩᱛᱩᱢ ᱫᱚ ᱪᱮᱫ? ᱥᱩᱢᱤᱛᱨᱟ ᱦᱟᱸᱥᱫᱟ᱾ ᱪᱮᱫ ᱵᱤᱱᱤᱰ ᱮᱢ ᱠᱮᱜᱼᱟ? ᱦᱮᱸ? ᱪᱮᱫ ᱵᱤᱱᱤᱰ ᱮᱢ ᱠᱮᱜᱼᱟ? ᱪᱮᱫ? ᱪᱮᱫ ᱵᱤᱱᱤᱰ ᱮᱢ ᱠᱮᱜᱼᱟ? ᱵᱟᱨᱥᱤᱠ, ᱵᱟᱨᱥᱤᱠ᱾ ᱵᱟᱨᱥᱤᱠ᱾ ᱟᱪᱪᱷᱟ, ᱚᱞ ᱪᱤᱠᱤ ᱛᱮ ᱚᱞ ᱠᱟᱛᱮ ᱪᱮᱫ ᱞᱟᱵᱷ ᱮᱢ ᱧᱟᱢᱟ? ᱵᱷᱚᱵᱤᱥᱥᱚᱛ ᱨᱮ ᱴᱤᱪᱟᱨᱚᱜᱼᱟ, ᱤᱱᱟᱹ ᱨᱮᱦᱚᱸ ᱢᱮᱱ ᱠᱟᱜ ᱢᱮ ᱥᱮ᱾ ᱵᱷᱚᱵᱤᱥᱥᱚᱛ ᱨᱮ ᱡᱟᱦᱟᱱᱟᱜ ᱪᱤᱠᱟᱹ᱾ ᱚᱞ ᱪᱤᱠᱤ ᱛᱮ ᱚᱞ ᱠᱟᱛᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱚᱞ ᱪᱤᱠᱤ ᱛᱮ ᱚᱞ ᱤᱧ ᱥᱮᱬᱟᱭᱟ᱾ ᱟᱨ ᱟᱢ ᱚᱞ ᱠᱟᱛᱮ ᱦᱚᱲ ᱠᱚᱢ ᱞᱟᱹᱭ ᱟᱠᱚᱣᱟ ᱪᱮ ᱵᱟᱝ? ᱦᱚᱸ, ᱞᱟᱹᱭ ᱟᱠᱚ᱾ ᱵᱟᱹᱵᱩ, ᱟᱢ ᱫᱚ ᱪᱤᱞᱤ ᱧᱩᱛᱩᱢ ᱢᱟ? ᱨᱟᱢᱮᱥᱣᱚᱨ ᱦᱟᱸᱥᱫᱟ᱾ ᱦᱮᱸ? ᱨᱟᱢᱮᱥᱣᱚᱨ᱾ ᱚᱠᱟ ᱠᱷᱚᱱᱮᱢ ᱦᱮᱡ ᱟᱠᱟᱱᱟ? ᱟᱞᱮ ᱵᱟᱲᱮᱰᱤ ᱯᱩᱨᱱᱟᱯᱟᱱᱮ᱾ ᱱᱚᱣᱟ ᱴᱟᱴᱟ ᱠᱳᱢᱯᱟᱱᱤ ᱯᱟᱦᱴᱟ ᱥᱮᱫ ᱠᱷᱚᱱ ᱚᱞ ᱪᱤᱠᱤ ᱛᱮ ᱚᱞ ᱠᱟᱛᱮ ᱛᱤᱱᱟᱹᱜ ᱨᱟᱹᱥᱠᱟᱹᱢ ᱵᱩᱡᱷᱟᱹᱣᱮᱫᱼᱟ? ᱟᱹᱰᱤ ᱨᱟᱹᱥᱠᱟᱹᱧ ᱵᱩᱡᱷᱟᱹᱣᱮᱫᱼᱟ᱾ ᱪᱮᱫ ᱩᱛᱱᱟᱹᱣ ᱮᱢ ᱧᱟᱢᱟ? ᱱᱚᱣᱟ ᱟᱵᱚ ᱥᱟᱱᱛᱟᱲ ᱥᱚᱢᱟᱡᱽ ᱨᱮᱭᱟᱜ ᱡᱚᱛᱚᱣᱟᱜ ᱟᱹᱨᱤᱪᱟᱹᱞᱤᱧ ᱵᱟᱲᱟᱭ ᱫᱟᱲᱮᱭᱟᱜᱼᱟ ᱟᱨ ᱟᱵᱚᱣᱟᱜ ᱱᱚᱣᱟ ᱚᱞ ᱢᱤᱫᱴᱟᱝ ᱛᱟᱦᱮᱱ ᱠᱷᱟᱱ ᱡᱮ ᱦᱚᱲ ᱨᱮ ᱵᱷᱚᱵᱤᱥᱥᱚᱛ ᱨᱤᱧ ᱞᱟᱹᱭ ᱫᱟᱲᱮᱭᱟᱠᱚᱣᱟ ᱥᱟᱱᱛᱟᱲ᱾ 2025 ᱦᱩᱭᱩᱜ ᱠᱟᱱᱟ ᱚᱞ ᱪᱤᱠᱤ ᱢᱤᱥᱚᱱ, ᱛᱤᱱᱟᱹᱜ ᱦᱚᱲᱮᱢ ᱪᱮᱫ ᱠᱚᱣᱟ? ᱡᱩᱫᱤ ᱵᱷᱚᱵᱤᱥᱥᱚᱛ ᱨᱮ ᱤᱧ ᱦᱚᱸ ᱱᱤᱛᱚᱜ ᱤᱧ ᱮᱠᱡᱟᱢ ᱤᱧ ᱮᱢᱮᱫᱼᱟ, ᱯᱟᱥᱟᱹᱧ, ᱮᱱᱠᱷᱟᱱ ᱫᱚ ᱤᱧ ᱦᱚᱸ ᱢᱟᱥᱴᱚᱨ ᱵᱮᱱᱟᱣ ᱠᱟᱛᱮ ᱜᱤᱫᱽᱨᱟᱹᱧ ᱥᱤᱠᱷᱱᱟᱹᱛ ᱠᱚᱣᱟ ᱢᱮᱱ ᱟᱥᱟ᱾ ᱟᱹᱰᱤ ᱱᱟᱯᱟᱭ᱾ ᱦᱮᱸ? ᱵᱟᱹᱵᱩ, ᱟᱹᱵᱤᱱᱟᱜ ᱧᱩᱛᱩᱢ ᱫᱚ? ᱟᱹᱞᱤᱧ ᱫᱚ ᱯᱷᱟᱹᱛᱩᱨᱟᱢ ᱴᱩᱰᱩ᱾ ᱛᱤᱱᱟᱹᱜ ᱫᱤᱱ ᱠᱷᱚᱱ ᱵᱤᱱ ᱚᱞᱚᱜ ᱠᱟᱱᱟ? ᱚᱞᱚᱜ ᱠᱟᱱᱟᱞᱤᱧ ᱦᱩᱭᱱᱟ ᱟᱹᱰᱤ ᱫᱤᱱ ᱠᱷᱚᱱᱟᱜ ᱜᱮᱞᱤᱧ ᱚᱞᱚᱜ ᱠᱟᱱᱟ᱾ ᱱᱤᱛᱚᱜ ᱱᱟᱦᱟᱜ ᱵᱮᱥᱤᱠ ᱞᱤᱧ ᱧᱟᱢᱮᱜᱼᱟ᱾ ᱛᱚ ᱢᱟᱲᱟᱝ ᱵᱟᱹᱞᱤᱧ ᱧᱟᱢ ᱞᱮᱜᱼᱟ ᱚᱱᱠᱟ ᱪᱟᱱᱥ, ᱱᱤᱛᱚᱜ ᱞᱤᱧ ᱧᱟᱢ ᱟᱠᱟᱜᱼᱟ ᱪᱟᱱᱥ ᱚᱞᱚᱜ ᱞᱟᱹᱜᱤᱫ ᱛᱮ᱾ ᱱᱚᱣᱟ ᱚᱞ ᱠᱟᱛᱮ ᱪᱮᱫ ᱵᱤᱱ ᱩᱭᱦᱟᱹᱨ ᱟᱠᱟᱜᱼᱟ? ᱚᱞ ᱠᱟᱛᱮ ᱡᱟᱦᱟᱸ ᱛᱤᱥ ᱨᱮ ᱡᱩᱫᱤ ᱪᱟᱱᱥ ᱧᱟᱢᱚᱜᱼᱟ ᱴᱤᱪᱟᱨ ᱞᱟᱹᱜᱤᱫ ᱠᱚ, ᱮᱱᱠᱷᱟᱱ ᱴᱤᱪᱟᱨ ᱦᱚᱸ ᱞᱤᱧ᱾ ᱱᱤᱛᱚᱜ ᱥᱚᱨᱠᱟᱨᱮ ᱯᱳᱥᱴ ᱚᱰᱚᱠᱮᱫ ᱫᱚᱭ᱾ ᱦᱚᱸ, ᱯᱳᱥᱴ ᱮ ᱚᱰᱚᱠᱮᱜᱼᱟ, ᱚᱱᱟ ᱠᱷᱟᱹᱛᱤᱨ ᱜᱮ ᱱᱤᱛᱚᱜ ᱟᱹᱞᱤᱧ ᱦᱚᱸ ᱪᱮᱥᱴᱟ ᱟᱠᱟᱫ ᱞᱤᱧ᱾ ᱟᱹᱰᱤ ᱱᱟᱯᱟᱭ ᱜᱮ᱾ ᱢᱟ ᱛᱚᱵᱮ ᱥᱟᱱᱟᱢ ᱠᱚᱜᱮ ᱡᱚᱦᱟᱨ᱾